ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱲᱟᱝ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱦᱚᱸᱜᱼᱚᱭ ᱛᱮᱦᱮᱧ ᱫᱚ ᱢᱤᱫᱴᱮᱱ ᱵᱞᱚᱜᱟᱨᱮ ᱦᱤᱡᱩᱜ ᱞᱟᱹᱜᱤᱫ ᱟᱨ ᱩᱱᱤ ᱜᱮ ᱤᱧ ᱠᱚᱭᱚᱜ ᱦᱚᱨᱮ ᱠᱟᱱᱟ᱾ ᱟᱫᱚ ᱦᱚᱸᱜᱼᱚᱭ ᱛᱤᱨᱮ ᱦᱤᱡᱩᱜ ᱠᱟᱱᱟ᱾ ᱟᱫᱚ ᱦᱚᱸᱜᱼᱚᱭ ᱚᱲᱟᱜ ᱨᱮᱜᱮ ᱢᱤᱱᱟᱹᱧᱟ᱾ ᱦᱚᱸᱜᱼᱚᱭ ᱦᱮᱡ ᱪᱩᱠᱟᱹᱣ ᱮᱱᱟᱭ ᱱᱤᱛᱚᱜ, ᱦᱚᱸᱜᱼᱚᱭ ᱯᱮ ᱧᱮᱞ ᱧᱟᱢᱮ ᱠᱟᱱᱟ᱾ ᱡᱚᱦᱟᱨ ᱜᱮ ᱵᱚᱭᱦᱟ ᱠᱚ, ᱜᱟᱛᱮ ᱠᱚ ᱟᱨ ᱢᱤᱥᱨᱟ ᱠᱚ, ᱡᱚᱛᱚ ᱠᱚ ᱡᱚᱦᱟᱨ ᱤᱧ ᱥᱮᱫ ᱠᱷᱚᱡ᱾ ᱛᱚᱵᱮ ᱪᱮᱫ ᱞᱮᱠᱟ, ᱱᱟᱯᱟᱭ ᱵᱟᱲᱟ ᱜᱮ? ᱛᱮᱦᱮᱧ ᱦᱟᱹᱵᱤᱡ ᱫᱚ ᱱᱟᱯᱟᱭ ᱜᱮ, ᱟᱨ ᱟᱯᱮ ᱠᱚᱜᱮ ᱪᱮᱫ ᱞᱮᱠᱟ ᱛᱟᱦᱮᱸ ᱵᱟᱲᱟ ᱦᱩᱭᱱᱟ? ᱟᱞᱮ ᱦᱚᱸ ᱱᱟᱯᱟᱭ ᱜᱮ᱾ ᱟᱪᱪᱷᱟ, ᱱᱟᱯᱟᱭ ᱜᱮᱵᱚᱱ ᱛᱟᱦᱮᱸ ᱞᱮᱱ ᱠᱷᱟᱱ᱾ ᱦᱮᱸ᱾ ᱛᱚᱵᱮ ᱟᱞᱟᱝᱟᱜ ᱛᱮᱦᱮᱧᱟᱜ ᱠᱟᱹᱢᱤ ᱦᱚᱨᱟ ᱚᱱᱟ ᱜᱮᱞᱟᱝ ᱮᱦᱚᱵᱟ᱾ ᱟᱨ ᱛᱮᱦᱮᱧ ᱤᱧ ᱴᱷᱮᱱ ᱮᱢ ᱦᱮᱡ ᱟᱠᱟᱱ ᱟᱨ ᱪᱮᱫ ᱮᱢ ᱫᱤᱥᱟᱹ ᱟᱹᱜᱩ ᱠᱮᱫ, ᱚᱱᱟ ᱠᱚᱜᱮ ᱟᱢ ᱞᱟᱹᱭ ᱢᱮ, ᱟᱨ ᱚᱱᱠᱟ ᱞᱮᱠᱟᱛᱮ ᱠᱟᱹᱢᱤ ᱞᱟᱝ ᱞᱟᱦᱟᱭᱟ᱾ ᱴᱷᱤᱠ ᱜᱮᱭᱟ, ᱫᱮᱞᱟ ᱟᱞᱟᱝᱟᱜ ᱠᱟᱹᱢᱤ ᱦᱚᱨᱟ ᱞᱟᱝ ᱮᱦᱚᱵ ᱠᱟᱜ ᱞᱮᱜᱮ᱾ ᱢᱤᱫ ᱵᱟᱨ ᱠᱟᱛᱷᱟᱧ ᱫᱤᱥᱟᱹ ᱟᱹᱜᱩ ᱟᱠᱟᱫᱟ, ᱟᱨ ᱚᱠᱟ ᱠᱟᱛᱷᱟ ᱱᱩᱭ ᱫᱟᱫᱟ ᱥᱟᱢᱟᱝ ᱨᱤᱧ ᱫᱚᱦᱚᱭᱟ, ᱢᱤᱫ ᱵᱟᱨ ᱠᱟᱛᱷᱟᱧ ᱠᱩᱞᱤᱭᱮᱭᱟ, ᱟᱨ ᱚᱱᱟ ᱨᱮᱭᱟᱜ ᱠᱟᱛᱷᱟ ᱱᱚᱣᱟ ᱤᱧᱟᱹᱜ ᱪᱮᱱᱮᱞ ᱦᱚᱛᱮᱛᱮ ᱱᱩᱭ ᱫᱟᱫᱟᱧ ᱞᱟᱹᱭ ᱦᱚᱪᱚᱭᱮᱭᱟ ᱟᱨᱤᱧ ᱥᱚᱫᱚᱨ ᱦᱚᱪᱚᱭᱮᱭᱟ᱾ ᱫᱮᱞᱟ ᱵᱟᱝ ᱵᱤᱞᱚᱢ ᱠᱟᱛᱮ ᱵᱚᱱ ᱟᱸᱡᱚᱢ ᱞᱮᱜᱮ᱾ ᱪᱮᱫᱟᱜ ᱮᱱᱛᱮᱫ ᱱᱚᱣᱟ ᱚᱠᱟ ᱵᱚᱱ ᱧᱮᱞᱮᱫ ᱠᱟᱱ ᱱᱚᱣᱟ ᱚᱞᱪᱤᱠᱤ ᱟᱨ ᱫᱮᱣᱱᱟᱜᱽᱨᱤ ᱞᱤᱯᱤ ᱛᱟᱞᱟᱨᱮ ᱚᱠᱟ ᱞᱟᱹᱲᱦᱟᱹᱭ ᱪᱟᱞᱟᱜ ᱠᱟᱱᱟ, ᱱᱚᱣᱟ ᱪᱮᱫ ᱞᱮᱠᱟᱛᱮ ᱥᱚᱞᱤᱭᱩᱥᱚᱱ ᱦᱩᱭ ᱫᱟᱲᱮᱭᱟᱜᱼᱟ, ᱱᱚᱣᱟ ᱥᱚᱢᱟᱫᱷᱟᱱ ᱦᱩᱭ ᱫᱟᱲᱮᱭᱟᱜᱼᱟ, ᱟᱫᱚ ᱚᱱᱟ ᱨᱤᱞᱮᱴᱮᱰ ᱨᱮᱭᱟᱜ ᱜᱮᱵᱚᱱ ᱜᱟᱞᱢᱟᱨᱟᱣᱟ᱾ ᱫᱮᱞᱟ ᱵᱟᱝ ᱵᱤᱞᱚᱢ ᱠᱟᱛᱮ ᱵᱚᱱ ᱮᱦᱚᱵ ᱞᱮᱜᱮ᱾ ᱞᱟᱦᱟᱨᱤᱧ ᱠᱩᱞᱤ ᱢᱮᱭᱟ ᱫᱟᱫᱟ, ᱟᱢᱟᱜ ᱧᱩᱛᱩᱢ ᱞᱟᱹᱭ ᱛᱟᱞᱟᱝ ᱢᱮ᱾ ᱤᱧᱟᱹᱜ ᱧᱩᱛᱩᱢ ᱫᱚ ᱵᱟᱹᱵᱩᱫᱷᱚᱱ ᱢᱩᱨᱢᱩ᱾ ᱟᱨ ᱟᱹᱛᱩ ᱧᱩᱛᱩᱢ? ᱟᱹᱛᱩ ᱧᱩᱛᱩᱢ ᱫᱚ ᱫᱟᱹᱛᱤᱭᱟᱹᱨ ᱯᱩᱠᱩᱨ᱾ ᱟᱨ ᱠᱟᱛᱷᱟ ᱱᱚᱝᱠᱟᱭᱮᱱᱟ, ᱱᱚᱣᱟ ᱚᱠᱟ ᱚᱞᱪᱤᱠᱤ ᱨᱮᱭᱟᱜ ᱟᱨ ᱫᱮᱣᱱᱟᱜᱽᱨᱤ ᱛᱟᱞᱟᱨᱮ ᱚᱠᱟ ᱞᱟᱹᱲᱦᱟᱹᱭ ᱪᱟᱞᱟᱜ ᱠᱟᱱ, ᱦᱮᱸ, ᱦᱮᱸ᱾ ᱱᱚᱣᱟ ᱵᱟᱵᱚᱛ ᱨᱮ ᱦᱚᱲ ᱟᱢ ᱪᱮᱫ ᱮᱢ ᱞᱟᱹᱭ ᱟᱠᱚᱣᱟ ᱢᱮᱱᱫᱟ? ᱤᱧ ᱫᱚ ᱱᱚᱣᱟ ᱜᱤᱧ ᱞᱟᱹᱭ ᱟᱠᱚ ᱠᱟᱱᱟ ᱡᱮ ᱱᱤᱛᱚᱜ ᱚᱠᱟ ᱚᱞᱪᱤᱠᱤ ᱟᱨ ᱫᱮᱣᱱᱟᱜᱽᱨᱤ ᱵᱟᱵᱚᱛ ᱨᱮ ᱟᱭᱢᱟ ᱨᱚᱠᱚᱢ ᱨᱟᱯᱟᱪᱟᱜ ᱪᱟᱞᱟᱜ ᱠᱟᱱ, ᱟᱫᱚ ᱱᱚᱣᱟ ᱨᱮᱫᱚ ᱤᱧ ᱫᱚᱧ ᱢᱮᱱᱟ, ᱱᱤᱛᱚᱜ ᱫᱮᱣᱱᱟᱜᱽᱨᱤ ᱜᱮ ᱚᱠᱟ ᱯᱟᱲᱦᱟᱣ ᱪᱟᱞᱟᱜ ᱠᱟᱱᱟ ᱥᱚᱨᱠᱟᱨ ᱯᱟᱦᱴᱟ ᱠᱷᱚᱱ, ᱚᱱᱟ ᱛᱮᱜᱮ ᱡᱮᱢᱚᱱ ᱯᱟᱲᱦᱟᱣ ᱪᱟᱞᱟᱜ, ᱟᱨ ᱚᱱᱟ ᱜᱮ ᱤᱧ ᱫᱚᱧ ᱠᱷᱚᱡᱚᱜ ᱠᱟᱱᱟ᱾ ᱟᱨ ᱮᱴᱟᱜ ᱟᱹᱜᱩ ᱨᱮᱭᱟᱜ ᱫᱚ ᱡᱟᱹᱨᱩᱲ ᱵᱟᱹᱱᱩᱜᱼᱟ᱾ ᱪᱮᱫᱟᱜ ᱡᱮ ᱱᱚᱣᱟ ᱛᱮᱜᱮ ᱠᱚ ᱱᱚᱰᱮ ᱠᱚ ᱠᱚᱞᱮᱡᱽ ᱨᱮ, ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ, PhD ᱫᱟᱠᱚ, ᱟᱨ ᱱᱚᱝᱠᱟ ᱞᱮᱠᱟ ᱜᱮ ᱡᱮᱢᱚᱱ ᱦᱩᱭᱩᱜ, ᱱᱚᱣᱟ ᱫᱮᱣᱱᱟᱜᱽᱨᱤ ᱛᱮᱜᱮ ᱯᱟᱲᱦᱟᱣ ᱦᱩᱭᱩᱜ, ᱱᱚᱣᱟ ᱜᱮ ᱤᱧᱟᱹᱜ ᱱᱮᱦᱚᱨ ᱫᱚ᱾ ᱟᱫᱚ ᱟᱢᱮᱢ ᱢᱮᱱ ᱠᱮᱫᱟ ᱫᱮᱣᱱᱟᱜᱽᱨᱤ ᱞᱤᱯᱤ ᱱᱚᱣᱟ ᱡᱷᱟᱲᱠᱷᱚᱸᱰ ᱨᱮ ᱥᱮ ᱱᱚᱣᱟ ᱡᱟᱭᱜᱟ ᱨᱮ, ᱱᱚᱣᱟ ᱥᱟᱱᱛᱟᱲ ᱯᱟᱨᱜᱟᱱᱟ ᱨᱮ ᱮᱠᱮᱱ ᱫᱮᱣᱱᱟᱜᱽᱨᱤ᱾ ᱟᱫᱚ ᱮᱠᱮᱱ ᱫᱮᱣᱱᱟᱜᱽᱨᱤ ᱞᱤᱯᱤ ᱛᱮᱜᱮ ᱦᱩᱭᱩᱜ ᱡᱟᱹᱨᱩᱲᱟ ᱥᱮ ᱚᱠᱟ ᱱᱚᱣᱟ ᱚᱞ ᱪᱤᱠᱤ ᱠᱚ ᱟᱹᱜᱩᱭᱮᱫ ᱠᱟᱱ ᱱᱚᱣᱟ ᱦᱚᱸ, ᱥᱮ ᱟᱨᱦᱚᱸ ᱮᱴᱟᱜ ᱞᱤᱯᱤ ᱠᱚ ᱟᱹᱜᱩᱭᱟ ᱚᱱᱟ ᱦᱚᱸ? ᱤᱧᱟᱹᱜ ᱢᱮᱱ ᱫᱚ ᱮᱠᱮᱱ ᱫᱮᱣᱱᱟᱜᱽᱨᱤ ᱛᱮᱜᱮ ᱦᱩᱭᱩᱜ, ᱡᱮᱢᱚᱱ ᱫᱮᱣᱱᱟᱜᱽᱨᱤ ᱛᱮᱜᱮ ᱯᱟᱲᱦᱟᱣ ᱦᱩᱭᱩᱜ᱾ ᱪᱮᱫᱟᱜ ᱡᱮ ᱦᱟᱱᱟ ᱱᱟᱣᱟ ᱞᱮᱠᱷᱟᱡ ᱫᱚ ᱴᱷᱤᱠ ᱵᱟᱝ ᱦᱩᱭᱩᱜ ᱠᱟᱱᱟ, ᱡᱮ ᱟᱭᱢᱟ ᱨᱚᱠᱚᱢ ᱠᱚᱥᱪᱮᱱ ᱠᱚ ᱥᱮᱴ ᱦᱩᱭᱩᱜᱼᱟ᱾ ᱟᱫᱚ ᱦᱮᱸ, ᱟᱨᱤᱧ ᱢᱮᱱᱫᱟ ᱡᱮ ᱫᱮᱣᱱᱟᱜᱽᱨᱤ ᱛᱮ ᱠᱚᱥᱪᱮᱱ ᱥᱮᱴᱚᱜᱼᱟ, ᱛᱚ ᱨᱳᱢᱟᱱ ᱛᱮ ᱚᱞ ᱨᱮᱭᱟᱜ ᱚᱯᱥᱟᱱ ᱦᱚᱸ ᱡᱮᱢᱚᱱ ᱛᱟᱦᱮᱱ, ᱚᱱᱟ ᱫᱚ ᱤᱧ ᱦᱚᱧ ᱢᱮᱱᱮᱫ ᱠᱟᱱ ᱜᱮᱭᱟ᱾ ᱢᱮᱱᱠᱷᱟᱱ ᱠᱚᱥᱪᱮᱱ ᱫᱚ ᱵᱚᱞᱮ ᱫᱮᱣᱱᱟᱜᱽᱨᱤ ᱛᱮᱜᱮ ᱦᱩᱭᱩᱜ ᱡᱟᱹᱨᱩᱲ ᱠᱟᱱᱟ᱾ ᱚ᱾ ᱢᱟᱱᱮ ᱟᱢᱟᱜ ᱢᱮᱱ ᱨᱮᱭᱟᱜ ᱢᱚᱛᱞᱚᱵ ᱫᱚ ᱠᱟᱱᱟ ᱡᱮ ᱱᱚᱰᱮ ᱚᱠᱟ ᱡᱷᱟᱲᱠᱷᱚᱸᱰ ᱨᱮ ᱵᱚᱞᱮ ᱢᱩᱞ ᱛᱮ ᱵᱚᱞᱮ ᱫᱮᱣᱱᱟᱜᱽᱨᱤ, ᱫᱮᱣᱱᱟᱜᱽᱨᱤ ᱜᱮ ᱦᱩᱭᱩᱜ ᱡᱟᱹᱨᱩᱲ᱾ ᱫᱮᱣᱱᱟᱜᱽᱨᱤ ᱜᱮ ᱦᱩᱭᱩᱜ ᱡᱟᱹᱨᱩᱲ, ᱵᱟᱝ? ᱪᱮᱫᱟᱜ ᱡᱮ ᱱᱚᱣᱟ ᱫᱤᱥᱚᱢ ᱨᱮᱭᱟᱜ ᱱᱚᱣᱟ ᱞᱤᱯᱤ ᱚᱠᱟ ᱫᱮᱣᱱᱟᱜᱽᱨᱤ ᱠᱟᱱᱟ, ᱱᱚᱣᱟ ᱫᱚ ᱨᱟᱥᱴᱨᱚ ᱨᱮᱭᱟᱜ ᱞᱤᱯᱤ ᱠᱟᱱᱟ᱾ ᱚᱱᱟ ᱤᱭᱟᱹᱛᱮ ᱱᱚᱣᱟ ᱚᱪᱚᱜ ᱫᱚ ᱵᱟᱝ ᱡᱟᱹᱨᱩᱲ ᱠᱟᱱᱟ᱾ ᱟᱨ ᱱᱚᱣᱟ ᱛᱮᱜᱮ ᱥᱟᱱᱛᱟᱞᱤ ᱯᱟᱲᱦᱟᱣ ᱫᱚ ᱪᱟᱞᱟᱜ ᱡᱟᱹᱨᱩᱲ ᱠᱟᱱᱟ᱾ ᱚᱱᱟᱜᱮ ᱤᱧᱟᱹᱜ ᱢᱮᱱ ᱫᱚ᱾ ᱪᱮᱫ ᱱᱚᱣᱟ ᱫᱮᱣᱱᱟᱜᱽᱨᱤ ᱥᱟᱱᱛᱟᱲ ᱛᱮ ᱯᱩᱥᱴᱟᱹᱣ ᱚᱞᱚᱜ ᱠᱟᱱᱟ ᱟᱨ ᱥᱮ ᱵᱟᱝ? ᱡᱟᱹᱨᱩᱲ ᱜᱮ ᱱᱚᱣᱟᱛᱮ ᱯᱩᱥᱴᱟᱹᱣ ᱚᱞᱚᱜ ᱠᱟᱱᱟ, ᱟᱨ ᱚᱠᱟ ᱥᱟᱱᱛᱟᱞᱤ ᱠᱟᱱᱟ, ᱡᱚᱛᱚ ᱥᱟᱵᱟᱫ ᱠᱚ ᱱᱚᱣᱟᱛᱮ ᱟᱹᱰᱤ ᱢᱚᱡᱽ ᱛᱮ ᱚᱞᱚᱜ ᱠᱟᱱᱟ᱾ ᱟᱭᱢᱟ ᱦᱚᱲ ᱠᱚᱧ ᱟᱸᱡᱚᱢᱮᱫ ᱠᱚᱣᱟ ᱡᱮ ᱢᱮᱱ ᱫᱟᱠᱚ ᱫᱮᱣᱱᱟᱜᱽᱨᱤ ᱛᱮᱫᱚ ᱥᱟᱱᱛᱟᱞᱤ ᱛᱮ ᱯᱩᱥᱴᱟᱹᱣ ᱵᱟᱝ ᱚᱞᱚᱜ ᱠᱟᱱᱟ, ᱯᱩᱥᱴᱟᱹᱣ ᱵᱟᱝ ᱯᱟᱲᱦᱟᱜ ᱠᱟᱱᱟ᱾ ᱱᱚᱣᱟ ᱠᱟᱛᱷᱟ ᱨᱮ ᱟᱢ ᱪᱮᱫ ᱮᱢ ᱢᱮᱱᱫᱟ? ᱵᱚᱞᱮ ᱫᱮᱣᱱᱟᱜᱽᱨᱤ ᱛᱮᱫᱚ ᱛᱤᱱᱟᱹᱜ ᱠᱟᱛᱷᱟ ᱠᱚ ᱢᱮᱱᱟᱜᱼᱟ, ᱵᱚᱞᱮ ᱥᱟᱱᱟᱢ ᱜᱮ ᱚᱞ ᱯᱩᱥᱴᱟᱹᱣ ᱚᱞᱚᱜ ᱠᱟᱱᱟ᱾ ᱱᱚᱣᱟ ᱫᱚ ᱤᱧᱟᱹᱜ ᱵᱟᱰᱟᱭ ᱛᱮ, ᱥᱮ ᱱᱚᱣᱟ ᱫᱚ ᱥᱟᱹᱨᱤᱭᱟᱜ ᱠᱟᱛᱷᱟ ᱠᱟᱱᱟ ᱮᱱᱛᱮᱫ᱾ ᱵᱚᱭᱦᱟ ᱠᱚ, ᱫᱤᱥᱚᱢ ᱦᱚᱲ ᱠᱚ ᱟᱨ ᱧᱮᱧᱮᱞᱤᱭᱟᱹ ᱦᱚᱲ ᱠᱚ, ᱱᱩᱭ ᱵᱟᱹᱵᱩ ᱫᱚ ᱫᱟᱫᱟᱭ ᱢᱮᱱ ᱠᱮᱫᱟ, ᱫᱮᱣᱱᱟᱜᱽᱨᱤ ᱛᱮ ᱥᱟᱱᱛᱟᱞᱤ ᱚᱞᱚᱜ ᱠᱟᱱ ᱟᱨ ᱵᱚᱱ ᱚᱞᱮᱫ ᱠᱟᱱ, ᱱᱚᱣᱟ ᱫᱚ ᱟᱹᱰᱤ ᱯᱩᱥᱴᱟᱹᱣ ᱟᱨ ᱟᱹᱰᱤ ᱯᱩᱥᱴᱟᱹᱣ ᱛᱮ ᱯᱟᱲᱦᱟᱣᱚᱜ ᱠᱟᱱᱟ, ᱱᱩᱭᱮ ᱢᱮᱱ ᱠᱟᱱᱟ᱾ ᱟᱨ ᱡᱩᱫᱤ ᱚᱠᱚᱭ ᱠᱚ ᱱᱚᱣᱟ ᱨᱮᱭᱟᱜ ᱡᱚᱵᱟᱵ ᱵᱟᱯᱮ ᱵᱟᱲᱟᱭᱟ ᱥᱮ ᱱᱚᱣᱟ ᱨᱮᱭᱟᱜ ᱵᱟᱯᱮ ᱠᱚᱱᱯᱷᱟᱨᱢᱚᱜ ᱠᱟᱱᱟ, ᱟᱯᱮ ᱦᱚᱸ ᱠᱟᱛᱷᱟ ᱫᱚᱦᱚᱭ ᱯᱮ ᱦᱚᱲ ᱛᱟᱞᱟᱨᱮ, ᱟᱨ ᱚᱱᱟ ᱨᱮᱭᱟᱜ ᱡᱚᱵᱟᱵ ᱟᱯᱮ ᱯᱮ ᱧᱟᱢᱟ ᱤᱧ ᱦᱚᱛᱮ ᱛᱮ ᱥᱮ ᱱᱩᱭ ᱦᱚᱛᱮ ᱛᱮ ᱥᱮ ᱚᱠᱚᱭ ᱠᱚ ᱵᱟᱲᱟᱭᱟ ᱩᱱᱠᱩ ᱦᱚᱛᱮ ᱛᱮ᱾ ᱟᱨ ᱠᱟᱛᱷᱟ ᱱᱚᱝᱠᱟᱭᱮᱱᱟ, ᱦᱚᱞᱟ ᱢᱟᱦᱱᱫᱮᱨ ᱜᱮ ᱥᱳᱥᱟᱞ ᱢᱤᱰᱤᱭᱟ ᱨᱮᱧ ᱧᱮᱞ ᱠᱮᱫᱟ, ᱛᱤᱨᱩᱲ ᱨᱮᱱ ᱢᱟᱨᱟᱝᱵᱟ ᱠᱟᱱᱟᱭ ᱥᱮ ᱜᱚᱲᱚᱢᱵᱟ ᱞᱮᱠᱟᱱ ᱦᱚᱲ ᱠᱟᱱᱟᱭ᱾ ᱟᱫᱚ ᱩᱱᱤ ᱱᱚᱣᱟ ᱥᱟᱱᱛᱟᱞ ᱯᱟᱨᱜᱟᱱᱟ ᱨᱮ ᱚᱠᱟ ᱥᱟᱱᱛᱟᱞ ᱥᱚᱵᱫ, ᱥᱟᱱᱛᱟᱞ ᱵᱚᱱ ᱨᱚᱲᱟ, ᱱᱚᱣᱟ ᱥᱟᱱᱛᱟᱞ ᱥᱚᱵᱫ, ᱥᱟᱱᱛᱟᱞ ᱨᱚᱲ ᱵᱟᱝ ᱠᱟᱛᱮ ᱥᱟᱱᱛᱟᱲᱮ ᱨᱚᱲ ᱠᱮᱫᱟ᱾ ᱥᱟᱱᱛᱟᱲ᱾ ᱥᱟᱱᱛᱟᱲᱮ ᱨᱚᱲ ᱠᱮᱫᱟ᱾ ᱟᱫᱚ ᱱᱚᱣᱟ ᱵᱟᱵᱚᱛ ᱛᱮ ᱟᱢ ᱫᱤᱥᱚᱢ ᱦᱚᱲ ᱠᱚ ᱥᱮ ᱱᱩᱭ ᱦᱚᱸ ᱪᱮᱫ ᱮᱢ ᱢᱮᱱ ᱦᱚᱪᱚᱭᱮᱫᱟ? ᱤᱧ ᱫᱚ ᱱᱚᱣᱟ ᱤᱭᱟᱹᱛᱮ ᱱᱚᱣᱟᱧ ᱢᱮᱱ ᱦᱚᱪᱚᱭᱮᱫᱟ ᱡᱮ ᱱᱚᱣᱟ ᱥᱟᱱᱛᱟᱞ ᱯᱟᱨᱜᱟᱱᱟ, ᱚᱠᱟ ᱥᱟᱱᱛᱟᱞ ᱯᱟᱨᱜᱟᱱᱟ ᱨᱮᱠᱚᱨᱰ ᱨᱮ ᱢᱮᱱᱟᱜᱼᱟ, ᱟᱨ ᱟᱵᱚ ᱫᱚ ᱥᱟᱱᱛᱟᱞ ᱠᱟᱱᱟ ᱵᱚᱱ, ᱱᱚᱣᱟ ᱢᱮᱱ ᱠᱟᱛᱮ ᱜᱮ ᱠᱷᱟᱛᱤᱭᱟᱱ ᱠᱚ ᱮᱢᱟᱱ ᱠᱚ ᱨᱮᱠᱚᱨᱰ ᱢᱮᱱᱟᱜᱼᱟ᱾ ᱚᱱᱟ ᱤᱭᱟᱹᱛᱮ ᱤᱧ ᱫᱚᱧ ᱢᱮᱱᱫᱟ ᱥᱟᱱᱛᱟᱞ ᱜᱮ ᱨᱚᱲ ᱡᱟᱹᱨᱩᱲ ᱠᱟᱱᱟ, ᱥᱟᱱᱛᱟᱲ ᱫᱚ ᱵᱟᱝ ᱨᱚᱲ ᱡᱟᱹᱨᱩᱲ ᱠᱟᱱᱟ᱾ ᱟᱫᱚ ᱱᱩᱭ ᱦᱚᱸ ᱚᱠᱟ ᱞᱮᱠᱟ ᱦᱩᱫᱤᱥ ᱠᱟᱛᱮ ᱵᱟᱝ ᱫᱚ ᱩᱲᱤᱥᱥᱟ ᱨᱮᱱ ᱦᱚᱲ ᱥᱚᱸᱜᱮ ᱜᱟᱛᱮ ᱠᱟᱛᱮ ᱵᱟᱝ ᱫᱚ ᱚᱞ ᱪᱤᱠᱤ ᱜᱮᱭ ᱯᱟᱲᱦᱟᱣ ᱟᱠᱟᱫ, ᱚᱱᱟ ᱠᱷᱟᱹᱛᱤᱨ ᱜᱮ ᱵᱟᱝ ᱫᱚ ᱥᱟᱱᱛᱟᱲᱮ ᱨᱚᱲᱮᱫ ᱠᱟᱱ᱾ ᱟᱫᱚ ᱥᱟᱱᱛᱟᱲ ᱫᱚ ᱵᱟᱝ ᱨᱚᱲ ᱡᱟᱹᱨᱩᱲ ᱠᱟᱱᱟ, ᱟᱵᱚ ᱫᱚ ᱥᱟᱱᱛᱟᱞ ᱜᱮ ᱨᱚᱲ ᱡᱟᱹᱨᱩᱲ ᱠᱟᱱᱟ᱾ ᱵᱚᱞᱮ ᱤᱧ ᱫᱚᱧ ᱥᱟᱱᱛᱟᱞ ᱠᱟᱱᱟ, ᱱᱚᱣᱟ ᱜᱮ ᱤᱧᱟᱹᱜ ᱱᱮᱦᱚᱨ ᱫᱚ, ᱥᱮ ᱱᱚᱣᱟ ᱜᱤᱧ ᱢᱮᱱ ᱦᱚᱪᱚᱭᱮᱫᱟ᱾ ᱵᱚᱭᱦᱟ ᱠᱚ, ᱫᱤᱥᱚᱢ ᱦᱚᱲ ᱠᱚ, ᱱᱩᱭᱮ ᱢᱮᱱ ᱠᱮᱫᱟ, ᱚᱞ ᱪᱤᱠᱤ ᱯᱟᱲᱦᱟᱣ ᱟᱠᱟᱫ ᱛᱮ ᱥᱮ ᱚᱞ ᱪᱤᱠᱤ ᱚᱠᱟ ᱯᱩᱛᱷᱤ ᱨᱮ ᱚᱞ ᱟᱠᱟᱱ, ᱚᱱᱟ ᱥᱟᱱᱛᱟᱲ ᱥᱚᱵᱫ ᱛᱮ ᱚᱞ ᱟᱠᱟᱱᱟ, ᱚᱱᱟ ᱤᱭᱟᱹᱛᱮ ᱦᱩᱭ ᱫᱟᱲᱮᱭᱟᱜᱼᱟ ᱩᱱᱤ ᱫᱚ ᱥᱟᱱᱛᱟᱲᱮ ᱨᱚᱲ ᱠᱮᱫᱟ᱾ ᱟᱫᱚ ᱱᱩᱭᱟᱜ ᱢᱮᱱ ᱨᱮᱭᱟᱜ ᱢᱚᱛᱞᱚᱵ ᱠᱟᱱᱟ ᱡᱮ ᱡᱩᱫᱤ ᱥᱟᱱᱛᱟᱲ ᱥᱚᱵᱫ ᱛᱮᱦᱮᱧ ᱱᱩᱭᱮ ᱨᱚᱲ ᱠᱮᱫᱟ ᱱᱚᱣᱟ ᱚᱞ ᱪᱤᱠᱤ ᱯᱩᱛᱷᱤ ᱦᱚᱛᱮ ᱛᱮ, ᱦᱤᱡᱩᱜ ᱠᱟᱱ ᱫᱤᱱ ᱨᱮ ᱩᱲᱤᱥᱥᱟ ᱨᱮᱭᱟᱜ ᱡᱚᱛᱚ ᱵᱷᱟᱥᱟ ᱥᱮ ᱡᱚᱛᱚ ᱟᱲᱟᱝ ᱱᱚᱣᱟ ᱟᱵᱚᱣᱟᱜ ᱥᱟᱱᱛᱟᱞ ᱯᱟᱨᱜᱟᱱᱟ ᱨᱮ ᱨᱚᱲᱚᱜᱚᱜᱼᱟ ᱥᱮ ᱟᱲᱟᱝᱚᱜᱼᱟ, ᱱᱚᱣᱟ ᱢᱮᱱ ᱦᱚᱪᱚᱭᱮᱫᱟ᱾ ᱦᱮᱸ, ᱱᱚᱣᱟᱧ ᱢᱮᱱ ᱦᱚᱪᱚᱭᱮᱫᱟ᱾ ᱟᱨ ᱱᱚᱝᱠᱟ ᱞᱮᱠᱟᱛᱮ ᱟᱵᱚᱣᱟᱜ ᱚᱠᱟ ᱟᱥᱚᱞᱟᱜ ᱠᱟᱱᱟ, ᱱᱚᱣᱟ ᱫᱚ ᱢᱚᱦᱚᱨ ᱢᱮᱴᱟᱜᱼᱟ᱾ ᱚᱠᱟ ᱥᱟᱱᱛᱟᱞ ᱠᱟᱱᱟ, ᱱᱚᱣᱟ ᱫᱚ ᱟᱵᱚ ᱵᱚᱱ ᱢᱚᱦᱚᱨ ᱢᱮᱴᱟᱜᱼᱟ ᱱᱚᱣᱟ ᱨᱚᱲ ᱫᱚ, ᱟᱨ ᱥᱟᱱᱛᱟᱲ ᱨᱚᱲ ᱛᱮᱵᱚᱱ ᱵᱤᱠᱟᱹᱜᱼᱟ᱾ ᱟᱨ ᱛᱚᱵᱮ ᱵᱚᱭᱦᱟ ᱠᱚ, ᱤᱧ ᱵᱩᱡᱷᱟᱹᱣ ᱧᱟᱢ ᱮᱫᱟ ᱡᱮ ᱱᱚᱣᱟ ᱥᱟᱱᱛᱟᱞ ᱯᱟᱨᱜᱟᱱᱟ ᱨᱮᱱ ᱦᱚᱲ ᱫᱚ ᱢᱩᱞ ᱨᱩᱯ ᱛᱮᱫᱚ ᱯᱟᱥᱮᱡ ᱫᱮᱣᱱᱟᱜᱽᱨᱤ ᱠᱚ ᱠᱩᱥᱤᱭᱟᱜ ᱠᱟᱱᱟ᱾ ᱮᱱᱛᱮ ᱡᱚᱛᱚ ᱦᱚᱲ ᱱᱚᱣᱟ ᱜᱮ ᱟᱹᱰᱤ ᱟᱞᱜᱟ ᱛᱮᱠᱚ ᱯᱟᱲᱦᱟᱣ ᱫᱟᱲᱮᱭᱟᱜ ᱠᱟᱱᱟ ᱟᱨ ᱠᱚ ᱚᱞ ᱫᱟᱲᱮᱭᱟᱜ ᱠᱟᱱᱟ᱾ ᱚᱱᱟ ᱤᱭᱟᱹᱛᱮ ᱡᱚᱛᱚ ᱦᱚᱲ ᱱᱚᱣᱟ ᱜᱮᱠᱚ ᱠᱩᱥᱤᱭᱟᱜ ᱠᱟᱱᱟ᱾ ᱟᱨ ᱚᱞ ᱪᱤᱠᱤ ᱫᱚ ᱵᱟᱠᱚ ᱵᱟᱲᱟᱭᱟ᱾ ᱟᱨ ᱞᱟᱹᱴᱩ ᱦᱚᱲ ᱫᱚ ᱱᱤᱛᱚᱜ ᱥᱚᱢᱚᱭ ᱦᱚᱸ ᱞᱟᱜᱟᱣ ᱠᱚᱣᱟ᱾ ᱟᱨ ᱱᱚᱣᱟ ᱨᱮᱭᱟᱜ, ᱱᱚᱣᱟ ᱯᱟᱲᱦᱟᱣ ᱪᱮᱫ ᱵᱟᱲᱟᱭ ᱛᱮᱜᱮ ᱟᱨᱦᱚᱸ ᱟᱠᱚᱣᱟᱜ ᱥᱟᱵᱡᱮᱠᱴ ᱛᱤᱨᱮᱠᱚ ᱯᱟᱲᱦᱟᱣᱟ᱾ ᱚᱱᱟ ᱤᱭᱟᱹᱛᱮ ᱫᱤᱥᱚᱢ ᱦᱚᱲ ᱠᱚ ᱱᱚᱣᱟᱧ ᱢᱮᱛᱟᱣ ᱠᱚᱣᱟ, ᱥᱮ ᱟᱞᱮ ᱦᱚᱸ, ᱤᱧ ᱦᱚᱸ ᱱᱚᱣᱟ ᱠᱟᱛᱷᱟᱧ ᱢᱮᱱᱟ ᱡᱮ ᱚᱞ ᱪᱤᱠᱤ ᱯᱟᱲᱦᱟᱜ ᱯᱮ, ᱢᱟᱱᱟ ᱵᱟᱹᱱᱩᱜᱼᱟ, ᱢᱮᱱᱠᱷᱟᱱ ᱟᱞᱮ ᱥᱚᱨᱠᱟᱨ ᱴᱷᱮᱱ ᱠᱷᱚᱱ ᱱᱚᱣᱟ ᱜᱮ ᱟᱥ ᱞᱮ ᱫᱚᱦᱚᱭᱮᱫ ᱠᱟᱱᱟ ᱡᱮ ᱫᱮᱣᱱᱟᱜᱽᱨᱤ ᱛᱮᱜᱮ ᱦᱩᱭᱩᱜ ᱡᱮᱢᱚᱱ᱾ ᱱᱚᱣᱟ ᱟᱵᱚᱣᱟᱜ ᱡᱷᱟᱲᱠᱷᱚᱸᱰ ᱥᱟᱱᱛᱟᱞ ᱯᱟᱨᱜᱟᱱᱟ ᱨᱮ ᱫᱮᱣᱱᱟᱜᱽᱨᱤ ᱜᱮ ᱢᱩᱞ ᱨᱩᱯ ᱛᱮ ᱯᱟᱲᱦᱟᱣ ᱦᱩᱭᱩᱜ ᱟᱨ ᱚᱞ ᱦᱩᱭᱩᱜ᱾ ᱟᱨ ᱡᱩᱫᱤ ᱱᱚᱰᱮᱱᱟᱜ ᱥᱟᱱᱛᱟᱞ ᱯᱟᱨᱜᱟᱱᱟ ᱨᱮ ᱵᱤᱰᱟᱹᱣ ᱦᱚᱸ ᱦᱩᱭᱩᱜᱼᱟ, ᱡᱮ ᱡᱟᱦᱟᱸ ᱛᱤᱨᱮ ᱵᱤᱰᱟᱹᱣ ᱮᱢᱟᱱ ᱠᱚᱨᱮ ᱦᱚᱸ ᱠᱚᱥᱪᱮᱱ ᱯᱮᱯᱟᱨ ᱨᱮ ᱫᱮᱣᱱᱟᱜᱽᱨᱤ ᱛᱮᱠᱚ ᱚᱞᱚᱜ, ᱟᱨ ᱚᱯᱥᱚᱱ ᱫᱚ ᱡᱮᱢᱚᱱ ᱡᱚᱛᱚ ᱞᱮᱠᱟᱱᱟᱜ ᱵᱷᱟᱥᱟ ᱛᱟᱦᱮᱱ, ᱚᱱᱟᱨᱮ ᱡᱟᱦᱟᱱᱟᱜ ᱨᱳᱠ ᱴᱳᱠ ᱵᱟᱹᱱᱩᱜᱼᱟ ᱥᱮ ᱡᱟᱦᱟᱱᱟᱜ ᱵᱟᱫᱷᱟ ᱵᱟᱹᱱᱩᱜᱼᱟ᱾ ᱪᱟᱦᱮ ᱚᱞ ᱪᱤᱠᱤ ᱛᱟᱦᱮᱱ, ᱪᱟᱦᱮ ᱨᱳᱢᱟᱱ ᱛᱟᱦᱮᱱ, ᱪᱟᱦᱮ ᱵᱟᱝᱞᱟ ᱛᱟᱦᱮᱱ ᱟᱨ ᱮᱢᱟᱱ ᱛᱮᱭᱟᱜ, ᱢᱮᱱᱠᱷᱟᱱ ᱢᱩᱞ ᱨᱩᱯ ᱛᱮ ᱠᱚᱥᱪᱮᱱ ᱫᱚ ᱚᱞᱚᱜ ᱦᱩᱭᱩᱜ ᱡᱟᱹᱨᱩᱲ ᱠᱟᱱᱟ ᱫᱮᱣᱱᱟᱜᱽᱨᱤ ᱛᱮ᱾ ᱱᱚᱣᱟ ᱜᱮ᱾ ᱟᱨ ᱟᱢ ᱪᱮᱫ ᱮᱢ ᱢᱮᱱᱫᱟ? ᱤᱧ ᱦᱚᱸ ᱚᱠᱟ ᱟᱢᱮᱢ ᱢᱮᱱ ᱠᱮᱫ, ᱚᱱᱟᱜᱤᱧ ᱦᱮᱸ ᱟᱜ ᱠᱟᱱᱟ᱾ ᱛᱚᱵᱮ ᱵᱚᱭᱦᱟ ᱠᱚ, ᱟᱯᱮ ᱠᱚ ᱱᱚᱣᱟ ᱠᱚᱱᱵᱷᱟᱨᱥᱮᱥᱚᱱ ᱨᱮ ᱥᱮ ᱟᱹᱞᱤᱧᱟᱜ ᱚᱠᱟ ᱜᱟᱞᱢᱟᱨᱟᱣ ᱟᱹᱞᱤᱧ ᱛᱟᱞᱟᱨᱮ ᱦᱩᱭᱱᱟ, ᱟᱯᱮ ᱠᱚ ᱨᱟᱭ ᱮᱢᱚᱜ ᱯᱮ᱾ ᱱᱚᱣᱟ ᱜᱟᱞᱢᱟᱨᱟᱣ ᱨᱮ ᱟᱯᱮ ᱛᱤᱱᱟᱹᱜ ᱦᱚᱲ ᱯᱮ ᱠᱩᱥᱤᱭᱟᱜ ᱠᱟᱱᱟ, ᱵᱟᱯᱮ ᱠᱩᱥᱤᱭᱟᱜ ᱠᱟᱱᱟ, ᱨᱟᱭ ᱮᱢᱚᱜ ᱯᱮ᱾ ᱟᱨ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱥᱮᱭᱟᱨ ᱯᱮ, ᱡᱮᱢᱚᱱ ᱦᱚᱲ ᱠᱚ ᱡᱟᱜᱽᱨᱩᱠᱚᱜ, ᱮᱵᱷᱮᱱᱚᱜ ᱠᱚ᱾ ᱟᱹᱛᱩ ᱫᱤᱦᱟᱹᱛ ᱨᱮᱱ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ, ᱡᱚᱛᱚ ᱦᱚᱲ ᱟᱨ ᱱᱚᱣᱟ ᱠᱚ ᱵᱩᱡᱽ ᱫᱟᱨᱟᱢ ᱡᱮ ᱟᱵᱚᱣᱟᱜ ᱵᱷᱟᱥᱟ, ᱟᱵᱚᱣᱟᱜ ᱟᱲᱟᱝ ᱥᱟᱱᱛᱟᱞ ᱯᱟᱨᱜᱟᱱᱟ ᱨᱮ ᱨᱟᱹᱠᱷᱤ ᱡᱚᱜᱟᱣ ᱛᱟᱦᱮᱱ, ᱵᱟᱝ ᱟᱫᱚᱜ ᱛᱟᱵᱚᱱ᱾ ᱢᱟ ᱛᱚᱵᱮ ᱟᱭᱢᱟ ᱥᱟᱨᱦᱟᱣ᱾ ᱟᱭᱢᱟ ᱥᱟᱨᱦᱟᱣ, ᱡᱚᱦᱟᱨ᱾